ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱫᱚ ᱟᱯᱮ ᱱᱚᱣᱟ ᱚᱡᱚᱭ ᱫᱷᱟᱨᱟ ᱯᱮ ᱧᱮᱞᱮᱫ ᱠᱟᱱᱟ᱾ ᱚᱡᱚᱭ ᱫᱷᱟᱨᱟ ᱨᱮ ᱟᱞᱮ ᱵᱟᱨ ᱯᱮ ᱦᱚᱲ ᱞᱮ ᱥᱮᱴᱮᱨ ᱟᱠᱟᱱᱟ, ᱭᱟᱱᱤ ᱯᱮ ᱦᱚᱲ, ᱯᱩᱱ ᱦᱚᱲ, ᱢᱚᱬᱮ ᱦᱚᱲ ᱜᱟᱱ ᱢᱮᱱᱟᱜ ᱞᱮᱭᱟ, ᱡᱟᱦᱟᱸ ᱫᱚ ᱟᱞᱮ ᱞᱮ ᱥᱮᱴᱮᱨ ᱟᱠᱟᱱᱟ᱾ ᱟᱨ ᱱᱚᱜᱼᱚᱭ ᱱᱚᱰᱮ ᱜᱮᱢᱵᱟᱞ ᱨᱮᱱᱟᱜ ᱯᱷᱤᱴᱤᱝ ᱪᱟᱞᱟᱜ ᱠᱟᱱᱟ, ᱜᱮᱢᱵᱟᱞ ᱟᱨ ᱠᱮᱢᱮᱨᱟ᱾ ᱟᱨ ᱟᱞᱮ ᱞᱮ ᱴᱨᱟᱭ ᱫᱟ ᱡᱮ ᱱᱚᱣᱟ ᱜᱮᱢᱵᱟᱞ ᱛᱮ ᱟᱨ ᱠᱮᱢᱮᱨᱟ ᱛᱮ ᱪᱮᱫ ᱞᱮᱠᱟ ᱥᱩᱴᱤᱝ ᱦᱩᱭᱩᱜ ᱠᱟᱱᱟ, ᱪᱮᱫ ᱞᱮᱠᱟ ᱵᱟᱝ᱾ ᱪᱮᱫᱟᱜ ᱥᱮ ᱟᱨᱚ ᱦᱤᱡᱩᱜ ᱠᱟᱱ ᱫᱤᱱ ᱨᱮ ᱟᱞᱮᱭᱟᱜ ᱟᱹᱰᱤ ᱱᱟᱯᱟᱭ ᱱᱟᱯᱟᱭ ᱯᱷᱮᱱᱴᱟᱥᱴᱤᱠ ᱥᱟᱱᱛᱷᱟᱞᱤ ᱥᱚᱝ ᱦᱤᱡᱩᱜ ᱨᱮᱱᱟᱜ ᱢᱮᱱᱟᱜᱼᱟ᱾ ᱚᱱᱟ ᱠᱷᱟᱹᱛᱤᱨ ᱟᱞᱮ ᱱᱤᱛ ᱠᱷᱚᱱ ᱞᱮ ᱴᱨᱟᱭᱚᱜ ᱠᱟᱱᱟ ᱡᱮ ᱟᱞᱮ ᱪᱮᱫ ᱞᱮᱠᱟ ᱞᱮ ᱥᱩᱴᱤᱝ ᱫᱟᱲᱮᱭᱟᱜᱼᱟ ᱥᱮ ᱵᱟᱞᱮ ᱥᱩᱴᱤᱝ ᱫᱟᱲᱮᱭᱟᱜᱼᱟ᱾ ᱛᱚ ᱠᱷᱟᱥ ᱠᱟᱨᱛᱮ ᱤᱧ ᱫᱚ ᱱᱩᱠᱩ ᱡᱟᱦᱟᱸᱭ ᱯᱮ ᱧᱮᱞ ᱠᱚᱣᱟ, ᱱᱩᱠᱩ ᱯᱮᱲᱟ ᱥᱮ ᱜᱟᱛᱮ ᱠᱚᱲᱟ, ᱱᱩᱠᱩ ᱜᱮ ᱥᱩᱴᱤᱝ ᱰᱟᱭᱨᱮᱠᱴᱚᱨ ᱠᱟᱱᱟ ᱠᱚ, ᱡᱟᱦᱟᱸᱭ ᱫᱚᱠᱚ ᱥᱩᱴᱤᱝ ᱛᱟᱦᱮᱱᱟ ᱟᱨ ᱮᱞᱵᱟᱢ ᱠᱚ ᱵᱮᱱᱟᱣ ᱛᱟᱦᱮᱱᱟ᱾ ᱟᱨ ᱠᱷᱟᱥ ᱠᱟᱨ ᱤᱧ ᱢᱟᱯᱮ ᱵᱟᱲᱟᱭ ᱠᱟᱹᱫᱤᱧ, ᱤᱧ ᱢᱟ ᱱᱚᱜᱼᱚᱭ ᱱᱚᱝᱠᱟ ᱵᱞᱚᱜ ᱥᱟᱶᱛᱮ ᱥᱤᱝᱜᱤᱝ ᱯᱨᱮᱠᱴᱤᱥ ᱵᱷᱤᱰᱤᱭᱳ, ᱟᱨ ᱴᱟᱭᱤᱢ ᱨᱮ ᱤᱧᱟᱹᱜ ᱜᱟᱱᱟ ᱠᱚᱯᱮ ᱧᱮᱞ ᱠᱟᱜ ᱜᱮᱭᱟ ᱡᱮ ᱦᱤᱡᱩᱜ ᱜᱮᱭᱟ ᱟᱨ ᱦᱤᱡᱩᱜᱼᱟ᱾ ᱚᱱᱟ ᱫᱚ ᱯᱷᱤᱭᱩᱪᱟᱨ ᱨᱮᱱᱟᱜ ᱴᱟᱭᱤᱢ ᱠᱟᱱᱟ ᱟᱨ ᱥᱮ ᱯᱷᱤᱭᱩᱪᱟᱨ ᱨᱮᱱᱟᱜ ᱠᱟᱛᱷᱟ ᱠᱟᱱᱟ᱾ ᱟᱨ ᱡᱟᱦᱟᱸ ᱛᱤᱱᱟᱹᱜ ᱜᱮ ᱤᱧᱟᱹᱜ ᱵᱷᱤᱰᱤᱭᱳ ᱯᱮ ᱧᱮᱞ ᱠᱟᱜ, ᱚᱱᱟ ᱢᱟᱯᱮ ᱵᱟᱲᱟᱭ ᱜᱮ᱾ ᱛᱚ ᱱᱩᱠᱩ ᱱᱚᱜᱼᱚᱭ ᱠᱚ ᱯᱷᱤᱴᱤᱝ ᱮᱫ ᱠᱟᱱᱟ ᱟᱨ ᱱᱩᱠᱩ ᱠᱚᱣᱟᱜ ᱜᱮ ᱥᱟᱱᱛᱷᱟᱞᱤ ᱮᱞᱵᱟᱢ ᱟᱹᱰᱤ ᱵᱮᱥ ᱦᱤᱡᱩᱜ ᱨᱮᱱᱟᱜ ᱢᱮᱱᱟᱜᱼᱟ ᱟᱨ ᱦᱤᱡᱩᱜᱼᱟ᱾ ᱚᱱᱟ ᱨᱮᱱᱟᱜ ᱟᱯᱰᱮᱴ ᱦᱟᱸᱜ ᱤᱧ ᱞᱟᱹᱭ ᱛᱟᱵᱚᱱᱟ, ᱪᱮᱫ ᱠᱚ ᱥᱮᱨᱮᱧ ᱦᱤᱡᱩᱜᱼᱟ ᱟᱨ ᱪᱮᱫ ᱠᱚ ᱵᱟᱝ᱾ ᱟᱹᱰᱤ ᱯᱷᱮᱱᱴᱟᱥᱴᱤᱠ ᱥᱮᱨᱮᱧ, ᱡᱟᱦᱟᱸ ᱫᱚ ᱟᱯᱮ ᱦᱟᱸᱜ ᱯᱮ ᱧᱮᱞᱟ᱾ ᱛᱚ ᱴᱷᱤᱠ ᱜᱮᱭᱟ, ᱛᱚ ᱱᱤᱛᱚᱜ ᱟᱯᱮ ᱛᱟᱞᱟᱨᱮ ᱡᱟᱦᱟᱸᱭ ᱢᱤᱫᱴᱮᱡ ᱥᱤᱝᱜᱟᱨᱤᱧ ᱩᱫᱩᱜ ᱵᱚᱱᱟ, ᱡᱟᱦᱟᱸᱭ ᱫᱚ ᱟᱵᱚ ᱨᱤᱭᱮᱞᱢᱤ, ᱨᱤᱭᱮᱞ ᱯᱷᱳᱱ ᱥᱮ ᱪᱮᱫ? ᱨᱤᱭᱮᱞᱢᱤ ᱯᱷᱳᱱ ᱣᱟᱞᱤ᱾ ᱨᱤᱭᱮᱞᱢᱤ ᱯᱷᱳᱱ ᱣᱟᱞᱤ ᱨᱮᱱ ᱥᱮᱨᱮᱧ ᱥᱤᱝᱜᱟᱨ ᱠᱟᱱᱟᱭ᱾ ᱛᱚ ᱩᱱᱤ ᱫᱚ ᱦᱩᱭᱩᱜ ᱠᱟᱱᱟᱭ ᱠᱨᱤᱥᱱᱟ ᱴᱩᱰᱩ᱾ ᱟᱨ ᱱᱚᱜᱼᱚᱭ ᱦᱚᱞᱟ ᱢᱟᱦᱱᱫᱮᱨ ᱢᱤᱫᱴᱮᱡ ᱜᱟᱱᱟ ᱩᱰᱩᱠ ᱞᱮᱱᱟ᱾ ᱪᱮᱫ ᱜᱟᱱᱟ ᱩᱰᱩᱠ ᱞᱮᱱᱟ ᱫᱟᱫᱟ? ᱥᱚᱦᱨᱟᱭ ᱥᱮᱨᱮᱧ? ᱡᱷᱤᱞᱤᱠ ᱢᱤᱞᱤᱠ ᱥᱟᱹᱲᱤ᱾ ᱦᱳᱭ, ᱟᱨ ᱡᱷᱤᱞᱤᱠ ᱢᱤᱞᱤᱠ ᱥᱟᱹᱲᱤ ᱡᱟᱦᱟᱸ ᱦᱮᱡ ᱞᱮᱱᱟ, ᱚᱱᱟ ᱨᱮᱱ ᱥᱤᱝᱜᱟᱨ ᱠᱨᱤᱥᱱᱟ ᱴᱩᱰᱩ᱾ ᱛᱚ ᱫᱮᱞᱟ ᱩᱱᱤ ᱥᱟᱶ ᱤᱧ ᱧᱟᱯᱟᱢᱮᱫ ᱵᱚᱱᱟ ᱟᱨ ᱠᱤᱪᱷᱩ ᱩᱱᱤᱭᱟᱜ ᱥᱮᱨᱮᱧ ᱢᱤᱫ ᱵᱟᱨᱭᱟ ᱵᱚᱱ ᱟᱸᱡᱚᱢᱟ᱾ ᱟᱨ ᱨᱤᱭᱮᱞ ᱨᱮ ᱩᱱᱤᱭᱟᱜ ᱥᱮᱨᱮᱧ ᱵᱚᱱ ᱟᱸᱡᱚᱢᱟ, ᱥᱟᱶᱛᱮ ᱤᱧᱟᱹᱜ ᱥᱮᱨᱮᱧ ᱦᱚᱸᱵᱚᱱ ᱟᱸᱡᱚᱢᱟ᱾ ᱛᱚ ᱫᱮᱞᱟᱝ ᱛᱚᱵᱮ ᱧᱟᱯᱟᱢᱮᱫ ᱵᱚᱱᱟ᱾ ᱱᱚᱣᱟ ᱱᱚᱰᱮ ᱫᱩᱲᱩᱵ ᱡᱤᱨᱟᱹᱣ ᱠᱟᱱᱟ᱾ ᱡᱚᱦᱟᱨ ᱜᱮ᱾ ᱟᱨ ᱪᱮᱫ ᱤᱧ ᱢᱮᱱᱟ, ᱱᱚᱣᱟ ᱞᱮ ᱡᱩᱛᱮᱫ ᱠᱟᱱᱟ᱾ ᱟᱫᱚ ᱢᱚᱱᱳᱡᱽ ᱫᱟ ᱥᱟᱞᱟᱜ ᱧᱟᱯᱟᱢ ᱦᱩᱭᱱᱟ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱟᱫᱚ ᱢᱚᱱᱳᱡᱽ ᱫᱟ ᱥᱟᱶᱛᱮ ᱱᱚᱜᱼᱚᱭ ᱢᱤᱫ ᱵᱟᱨ ᱥᱮᱨᱮᱧ ᱦᱟᱸᱜ ᱞᱤᱧ ᱥᱮᱨᱮᱧ ᱞᱮᱜᱟᱭᱟ᱾ ᱟᱨ ᱠᱩᱥᱤᱭᱟᱜ ᱠᱷᱟᱡ ᱯᱮ ᱞᱟᱭᱤᱠ ᱛᱟᱵᱚᱱ᱾ ᱟᱨ ᱱᱩᱭ ᱠᱨᱤᱥᱱᱟ ᱫᱟᱣᱟᱜ ᱜᱮ ᱦᱟᱸᱜ ᱥᱮᱨᱮᱧ ᱦᱟᱸᱜ ᱟᱨᱚ ᱟᱯᱰᱮᱴ ᱦᱟᱸᱜ ᱤᱧ ᱞᱟᱹᱭ ᱵᱚᱱᱟ ᱡᱮ ᱪᱮᱫ ᱠᱚ ᱥᱮᱨᱮᱧ ᱦᱤᱡᱩᱜᱼᱟ ᱟᱨ ᱪᱮᱫ ᱠᱚ ᱵᱟᱝ᱾ ᱟᱨ ᱥᱟᱶᱛᱮ ᱤᱧᱟᱹᱜ ᱥᱮᱨᱮᱧ ᱦᱚᱸᱵᱚᱱ ᱵᱟᱰᱟᱭ ᱫᱟᱲᱮᱭᱟᱜ ᱜᱮᱭᱟ ᱦᱟᱸᱜ, ᱚᱱᱟ ᱫᱚ ᱯᱷᱤᱭᱩᱪᱟᱨ ᱨᱮᱱᱟᱜ ᱠᱟᱛᱷᱟ ᱠᱟᱱᱟ᱾ ᱛᱚ ᱟᱵᱚ ᱚᱱᱟ ᱡᱷᱤᱞᱤᱠ ᱢᱤᱞᱤᱠ ᱨᱮᱱ ᱰᱟᱭᱨᱮᱠᱴᱚᱨ ᱫᱚ ᱦᱟᱹᱱᱤ ᱠᱟᱱ ᱛᱟᱵᱚᱱᱟᱭ, ᱥᱚᱧᱡᱤᱛ ᱫᱟ᱾ ᱜᱮᱢᱵᱚᱞ ᱥᱟᱵ ᱠᱟᱛᱮ ᱢᱮᱱᱟᱹᱧᱟ ᱱᱚᱛᱮ ᱨᱮ᱾ ᱦᱮᱸ᱾ ᱟᱨ ᱩᱱᱤ ᱫᱚ ᱚᱱᱮ ᱜᱮᱢᱵᱚᱞᱮ ᱥᱟᱵ ᱠᱮᱫᱟ ᱟᱨ ᱪᱟᱹᱞᱩ ᱞᱟᱜᱟ ᱞᱟᱹᱜᱤᱫ᱾ ᱛᱚ ᱴᱷᱤᱠ ᱜᱮᱭᱟ ᱠᱨᱤᱥᱱᱟ ᱫᱟ, ᱛᱚ ᱡᱷᱤᱞᱤᱠ ᱢᱤᱞᱤᱠ ᱥᱟᱹᱲᱤ ᱨᱮ ᱤᱧ ᱪᱮᱫ ᱠᱟᱴᱷᱮ ᱞᱤᱨᱤᱠᱥ ᱠᱚ ᱥᱮ ᱥᱮᱨᱮᱧ ᱠᱚ ᱟᱹᱰᱤ ᱟᱸᱴᱤᱧ ᱠᱩᱥᱤᱭᱟᱜ ᱛᱟᱢᱟ, ᱚᱱᱟ ᱢᱟᱢ ᱵᱟᱰᱟᱭ ᱜᱮᱭᱟ ᱦᱟᱸᱜ᱾ ᱟᱨ ᱵᱟᱢ ᱵᱟᱰᱟᱭ ᱠᱷᱟᱡ ᱤᱧ ᱞᱟᱹᱭᱟᱢ ᱠᱟᱱᱟ, ᱚᱱᱮ ᱪᱮᱫ ᱞᱮᱠᱟᱢ ᱢᱮᱱ ᱦᱚᱪᱚ ᱠᱟᱜᱼᱟ ᱦᱟᱸᱜ, ᱚᱱᱮ ᱨᱩ ᱨᱩ ᱛᱤᱧ ᱥᱮᱛᱟᱜ ᱟᱢᱟ᱾ ᱥᱮᱛᱟᱜ ᱟᱢᱟ᱾ ᱟᱨ ᱛᱩᱢᱫᱟᱜ ᱜᱟᱛᱮᱧ ᱪᱮᱴᱟᱜ ᱟᱢᱟ, ᱚᱱᱠᱟ ᱢᱟᱪᱷᱟ ᱢᱮᱱᱟᱜᱼᱟ᱾ ᱥᱮᱨᱮᱧ ᱵᱟᱹᱧ ᱫᱤᱥᱟᱹᱭᱮᱫᱟ, ᱛᱚ ᱚᱱᱮ ᱚᱱᱟᱜᱮ ᱤᱧ ᱟᱹᱰᱤ ᱵᱮᱥᱤᱧ ᱵᱩᱡᱷᱟᱹᱣ ᱠᱟᱜᱼᱟ᱾ ᱛᱚ ᱱᱤᱛᱚᱜ ᱟᱢᱟᱜ ᱨᱤᱭᱮᱞ ᱨᱮ ᱢᱤᱫᱴᱮᱱ ᱜᱟᱱ ᱥᱮᱨᱮᱧ ᱞᱟᱜᱟᱭ ᱢᱮ, 1 ᱢᱤᱱᱤᱴ ᱭᱟ ᱡᱟᱦᱟᱸ ᱛᱤᱱᱟᱹᱜ ᱠᱚᱢ ᱥᱚᱢᱚᱭ ᱨᱮ, ᱵᱚᱞᱮ ᱟᱢᱟᱜ ᱨᱟᱦᱟ ᱵᱚᱞᱮ ᱨᱤᱭᱮᱞ ᱨᱮ ᱪᱮᱫ ᱞᱮᱠᱟ ᱟᱸᱡᱚᱢᱚᱜᱼᱟ, ᱪᱮᱫ ᱞᱮᱠᱟ ᱵᱟᱝ᱾ ᱟᱪᱪᱷᱟ᱾ ᱥᱴᱩᱰᱤᱭᱳ ᱨᱮᱱᱟᱜ ᱢᱟ ᱟᱞᱟᱫᱟ ᱠᱟᱛᱷᱟ ᱠᱟᱱ᱾ ᱪᱚᱞᱚ, ᱥᱚᱨᱦᱟᱭ ᱜᱤᱧ ᱥᱮᱨᱮᱧ ᱛᱟᱵᱚᱱᱟ, ᱴᱷᱤᱠ? ᱴᱷᱤᱠ ᱜᱮᱭᱟ᱾ ᱟᱢ ᱫᱚ ᱡᱩᱨᱤᱢ ᱵᱟᱸᱫᱮ ᱟᱠᱟᱱ ᱪᱤᱞᱤᱠ ᱢᱤᱞᱤᱠ ᱥᱤᱞᱤᱠ ᱥᱟᱹᱲᱤ᱾ ᱟᱢ ᱫᱚ ᱡᱩᱨᱤᱢ ᱵᱟᱸᱫᱮ ᱟᱠᱟᱱ ᱪᱤᱞᱤᱠ ᱢᱤᱞᱤᱠ ᱥᱤᱞᱤᱠ ᱥᱟᱹᱲᱤ᱾ ᱦᱟᱭ ᱦᱟᱭ ᱢᱟᱹᱨᱤ ᱵᱚᱸᱜᱟ ᱢᱚᱦᱚᱨ ᱠᱟᱥᱩ ᱡᱚᱦᱚᱨ ᱛᱟᱢ᱾ ᱳ ᱢᱟᱹᱨᱤ, ᱦᱟᱭ ᱦᱟᱭ ᱢᱟᱹᱨᱤ ᱵᱚᱸᱜᱟ ᱢᱚᱦᱚᱨ ᱠᱟᱥᱩ ᱡᱚᱦᱚᱨ ᱛᱟᱢ᱾ ᱨᱚᱜ ᱠᱟᱛᱮ ᱱᱟᱹᱠᱤᱡ ᱠᱟᱛᱮ ᱠᱟᱱᱟᱰᱤ ᱨᱮᱢ ᱫᱩᱲᱩᱵ ᱟᱠᱟᱱ᱾ ᱨᱚᱜ ᱠᱟᱛᱮ ᱱᱟᱹᱠᱤᱡ ᱠᱟᱛᱮ ᱠᱟᱱᱟᱰᱤ ᱨᱮᱢ ᱫᱩᱲᱩᱵ ᱟᱠᱟᱱ᱾ ᱟᱢ ᱫᱚ ᱢᱟᱹᱨᱤ ᱪᱮᱫᱟᱜ ᱢᱟᱹᱨᱤᱢ ᱦᱩᱥᱟᱹᱨ ᱟᱠᱟᱱ? ᱟᱢ ᱫᱚ ᱢᱟᱹᱨᱤ ᱪᱮᱫᱟᱜ ᱢᱟᱹᱨᱤᱢ ᱯᱚᱴ ᱯᱚᱴᱚᱭᱮᱱ? ᱳ ᱡᱩᱨᱤ᱾ ᱡᱚᱦᱟᱨ ᱜᱮ, ᱱᱤᱱᱟᱹᱜ ᱜᱮ ᱟᱸᱡᱚᱢ ᱵᱚᱱ ᱠᱟᱱᱟ᱾ ᱟᱹᱰᱤ ᱱᱟᱯᱟᱭ, ᱟᱹᱰᱤ ᱱᱟᱯᱟᱭ᱾ ᱡᱟᱦᱟᱸ ᱫᱚ ᱨᱤᱭᱮᱞ ᱨᱮ ᱟᱹᱰᱤ ᱱᱟᱯᱟᱭᱤᱧ ᱟᱸᱡᱚᱢ ᱧᱟᱢ ᱠᱮᱫ ᱛᱟᱭᱟ, ᱡᱟᱦᱟᱸ ᱥᱮᱨᱮᱧ ᱫᱚ ᱡᱷᱤᱞᱤᱠ ᱢᱤᱞᱤᱠ ᱥᱟᱹᱲᱤ ᱨᱮᱭ ᱥᱮᱨᱮᱧ ᱟᱠᱟᱫᱼᱟ᱾ ᱟᱨ ᱚᱱᱟᱨᱮ ᱪᱮᱫ ᱞᱮᱠᱟᱭ ᱥᱮᱨᱮᱧ ᱟᱠᱟᱫᱼᱟ, ᱡᱟᱹᱨᱩᱲ ᱚᱱᱟ ᱧᱮᱞ ᱛᱟᱵᱚᱱ ᱯᱮ᱾ ᱚᱱᱟ ᱥᱮᱨᱮᱧ ᱥᱚᱦᱨᱟᱭ ᱥᱮᱨᱮᱧ ᱠᱟᱱᱟ, ᱱᱮᱥᱟᱜ ᱥᱚᱦᱨᱟᱭ ᱥᱮᱨᱮᱧ ᱠᱟᱱᱟ᱾ ᱟᱨ 2023-24 ᱨᱮᱱᱟᱜ ᱱᱟᱯᱟᱭ ᱥᱮᱨᱮᱧ ᱠᱟᱱᱟ᱾ ᱛᱚ ᱚᱱᱟ ᱦᱟᱸᱜ ᱟᱯᱮ ᱧᱮᱞ ᱛᱟᱵᱚᱱ ᱯᱮ ᱚᱱᱟ ᱵᱷᱤᱰᱤᱭᱳ, ᱚᱱᱟ ᱥᱮᱨᱮᱧ ᱨᱮᱱᱟᱜ ᱟᱯᱮ ᱞᱤᱝᱠ ᱦᱟᱸᱜ ᱱᱚᱣᱟ ᱰᱤᱥᱠᱨᱤᱯᱥᱚᱱ ᱨᱮ ᱢᱮᱱᱟᱜᱼᱟ, ᱡᱟᱦᱟᱸ ᱫᱚ ᱟᱯᱮ ᱯᱷᱩᱞ ᱵᱷᱤᱰᱤᱭᱳ ᱚᱱᱟ ᱜᱟᱱᱟ ᱯᱮ ᱧᱮᱞ ᱫᱟᱲᱮᱭᱟᱜᱼᱟ᱾ ᱛᱚ ᱫᱮᱞᱟᱝ ᱛᱚᱵᱮ ᱱᱤᱛᱚᱜ ᱫᱚ ᱤᱧᱟᱹᱜ ᱢᱤᱫᱴᱮᱱ ᱥᱮᱨᱮᱧ ᱵᱚᱱ ᱟᱸᱡᱚᱢᱟ ᱟᱨ ᱱᱚᱰᱮ ᱜᱮ ᱱᱚᱣᱟ ᱵᱷᱤᱰᱤᱭᱳ ᱫᱚᱵᱚᱱ ᱢᱩᱪᱟᱹᱫᱟ᱾ ᱛᱚ ᱜᱟᱛᱮ ᱠᱚ, ᱠᱨᱤᱥᱱᱟ ᱫᱚ ᱥᱮᱨᱮᱧ ᱯᱮ ᱟᱸᱡᱚᱢ ᱠᱮᱫᱟ, ᱟᱨ ᱱᱤᱛᱚᱜ ᱫᱚ ᱤᱧᱟᱹᱜ ᱥᱮᱨᱮᱧ ᱵᱚᱱ ᱟᱸᱡᱚᱢᱟ, ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱵᱟᱝ᱾ ᱥᱚᱨᱦᱟᱭ ᱠᱚ ᱥᱮᱴᱮᱨᱚᱜ ᱠᱟᱱᱟ ᱛᱚ, ᱟᱫᱚ ᱢᱚᱱᱮ ᱠᱮᱫᱟᱞᱤᱧ ᱪᱮᱫᱟᱜ ᱵᱟᱝ ᱢᱤᱫᱴᱮᱡ ᱥᱚᱨᱦᱟᱭ ᱨᱮᱭᱟᱜ ᱞᱤᱧ ᱥᱮᱨᱮᱧᱟ᱾ ᱛᱚ ᱱᱟᱣᱟ ᱜᱮ ᱱᱤᱛ ᱜᱮᱞᱤᱧ ᱥᱚᱪᱟᱣ ᱠᱮᱫᱟ, ᱟᱨ ᱟᱥᱚᱜ ᱟᱹᱞᱤᱧ ᱟᱯᱮ ᱠᱚ ᱡᱟᱹᱱᱤᱡ ᱯᱮ ᱠᱩᱥᱤᱭᱟᱜᱼᱟ᱾ ᱛᱚ ᱫᱮᱞᱟᱝ ᱵᱚᱱ ᱱᱚᱣᱟ ᱥᱮᱨᱮᱧ ᱵᱚᱱ ᱟᱸᱡᱚᱢ ᱞᱟᱹᱜᱤᱫ ᱢᱚᱱᱳᱡᱽ ᱫᱟ ᱢᱚᱪᱟᱛᱮ᱾ ᱛᱚ ᱴᱷᱤᱠ ᱜᱮᱭᱟ᱾ ᱪᱮᱛᱟᱱ ᱠᱩᱞᱦᱤ ᱜᱩᱵᱩᱰ ᱜᱩᱵᱩᱰ, ᱞᱟᱛᱟᱨ ᱠᱩᱞᱦᱤ ᱜᱩᱵᱩᱰ ᱜᱩᱵᱩᱰ, ᱟᱞᱮ ᱨᱟᱪᱟ ᱨᱮᱢᱟ ᱢᱟᱹᱨᱤ ᱵᱩᱞ ᱦᱚᱲ, ᱵᱩᱞ ᱦᱚᱲ ᱛᱟᱯᱟᱢ ᱛᱮᱠᱚ ᱜᱟᱰ ᱜᱩᱰᱩ ᱠᱟᱱ᱾ ᱳ ᱢᱟᱹᱨᱤ ᱨᱮ, ᱟᱞᱮ ᱨᱟᱪᱟ ᱨᱮᱢᱟ ᱢᱟᱹᱨᱤ ᱵᱩᱞ ᱦᱚᱲ, ᱵᱩᱞ ᱦᱚᱲ ᱛᱟᱯᱟᱢ ᱛᱮᱠᱚ ᱜᱟᱰ ᱜᱩᱰᱩ ᱠᱟᱱ᱾ ᱪᱮᱛᱟᱱ ᱠᱩᱞᱦᱤ ᱜᱩᱵᱩᱰ ᱜᱩᱵᱩᱰ, ᱞᱟᱛᱟᱨ ᱠᱩᱞᱦᱤ ᱜᱩᱵᱩᱰ ᱜᱩᱵᱩᱰ, ᱟᱞᱮ ᱨᱟᱪᱟ ᱨᱮᱢᱟ ᱢᱟᱹᱨᱤ ᱵᱩᱞ ᱦᱚᱲ, ᱵᱩᱞ ᱦᱚᱲ ᱛᱟᱯᱟᱢ ᱛᱮᱠᱚ ᱜᱟᱰ ᱜᱩᱰᱩ ᱠᱟᱱ᱾ ᱳ ᱢᱟᱹᱨᱤ ᱨᱮ, ᱟᱞᱮ ᱨᱟᱪᱟ ᱨᱮᱢᱟ ᱢᱟᱹᱨᱤ ᱵᱩᱞ ᱦᱚᱲ, ᱵᱩᱞ ᱦᱚᱲ ᱛᱟᱯᱟᱢ ᱛᱮᱠᱚ ᱜᱟᱰ ᱜᱩᱰᱩ ᱠᱟᱱ᱾ ᱳ ᱢᱟᱹᱨᱤ ᱨᱮ, ᱛᱟᱯᱟᱢ ᱛᱮᱠᱚ ᱜᱟᱰ ᱜᱩᱰᱩ ᱠᱟᱱ᱾ ᱪᱮᱛᱟᱱ ᱠᱩᱞᱦᱤ ᱜᱩᱵᱩᱰ ᱜᱩᱵᱩᱰ, ᱞᱟᱛᱟᱨ ᱠᱩᱞᱦᱤ ᱜᱩᱵᱩᱰ ᱜᱩᱵᱩᱰ, ᱟᱞᱮ ᱨᱟᱪᱟ ᱨᱮᱢᱟ ᱢᱟᱹᱨᱤ ᱵᱩᱞ ᱦᱚᱲ, ᱵᱩᱞ ᱦᱚᱲ ᱛᱟᱯᱟᱢ ᱛᱮᱠᱚ ᱜᱟᱰ ᱜᱩᱰᱩ ᱠᱟᱱ᱾ ᱟᱞᱮ ᱨᱟᱪᱟ ᱨᱮᱢᱟ ᱢᱟᱹᱨᱤ ᱵᱩᱞ ᱦᱚᱲ, ᱵᱩᱞ ᱦᱚᱲ ᱛᱟᱯᱟᱢ ᱛᱮᱠᱚ ᱜᱟᱰ ᱜᱩᱰᱩ ᱠᱟᱱ᱾ ᱢᱟᱱᱮ ᱠᱮᱢᱮᱨᱟᱭ ᱢᱮᱥᱮ ᱡᱚᱠᱷᱚᱱ ᱯᱷᱨᱮᱢ᱾ ᱟᱪᱪᱷᱟ, ᱚᱱᱟ ᱵᱞᱮᱠ ᱵᱟᱨ ᱵᱚᱱ ᱞᱟᱹᱭ ᱢᱮ ᱞᱟᱜᱟᱣᱟ᱾ ᱚᱰᱤᱭᱮᱱᱥ᱾ ᱪᱮᱫ ᱞᱮᱠᱟ ᱯᱮ ᱟᱹᱭᱠᱟᱹᱣ ᱠᱮᱫᱟ ᱟᱯᱮ? ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱱᱚᱣᱟ ᱥᱚᱨᱦᱟᱭ ᱯᱩᱨᱟᱹ ᱢᱚᱥᱛ ᱛᱮ ᱡᱚᱢ ᱧᱩᱭ ᱛᱟᱵᱚᱱ ᱯᱮ ᱟᱨ ᱮᱱᱮᱡ ᱥᱮᱨᱮᱧ ᱛᱟᱵᱚᱱ ᱯᱮ᱾ ᱢᱟ ᱱᱚᱣᱟ ᱠᱚ ᱢᱮᱱ ᱠᱟᱛᱮ ᱟᱨ ᱢᱟ ᱛᱚᱵᱮ ᱚᱱᱟ ᱥᱟᱹᱜᱩᱱ ᱥᱚᱦᱨᱟᱭ ᱨᱮᱱᱟᱜ ᱥᱣᱟᱜᱚᱛ ᱡᱚᱛᱚ ᱦᱚᱲ ᱞᱟᱹᱜᱤᱫ᱾ ᱟᱨ ᱱᱚᱜᱼᱚᱭ ᱥᱮᱴᱮᱨᱚᱜ ᱠᱟᱱ ᱛᱟᱵᱚᱱᱟ ᱦᱟᱸᱜ ᱥᱚᱦᱨᱟᱭ᱾ ᱟᱨ ᱱᱟᱯᱟᱭ ᱵᱟᱲᱮᱛᱮ ᱥᱚᱦᱨᱟᱭ ᱤᱱᱡᱚᱭ ᱛᱟᱵᱚᱱ ᱯᱮ᱾ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱟᱹᱭᱠᱟᱹᱣ ᱠᱮᱫᱟ, ᱵᱟᱠᱷᱟᱡ ᱟᱨᱦᱚᱸ ᱟᱯᱮ ᱠᱚ ᱞᱟᱹᱜᱤᱫ ᱱᱚᱝᱠᱟ ᱜᱮ ᱠᱚᱱᱴᱮᱱᱴ ᱞᱤᱧ ᱟᱹᱜᱩᱭᱟ᱾ ᱟᱹᱰᱤ ᱢᱩᱥᱠᱤᱞ ᱛᱮᱞᱤᱧ ᱧᱟᱯᱟᱢ ᱠᱟᱱᱟ ᱴᱟᱭᱤᱢ ᱩᱰᱩᱠ ᱠᱟᱛᱮ᱾ ᱦᱮᱸ, ᱟᱨ ᱱᱩᱭ ᱦᱚᱸ ᱥᱤᱝᱜᱟᱨ ᱠᱟᱱᱟᱭ ᱟᱨ ᱤᱧ ᱦᱚᱸᱧ ᱥᱤᱝᱜᱟᱨ ᱠᱟᱱᱟ᱾ ᱱᱩᱭ ᱦᱚᱸ ᱜᱟᱭᱱᱟᱦᱟ ᱠᱟᱱᱟᱭ, ᱤᱧ ᱦᱚᱸ ᱜᱟᱭᱱᱟᱦᱟ᱾ ᱟᱨ ᱟᱹᱞᱤᱧᱟᱜ ᱵᱟᱱᱟᱨ ᱢᱤᱞᱟᱹᱣ ᱠᱟᱛᱮ ᱟᱨᱚ ᱚᱱᱠᱟ ᱜᱮ ᱱᱟᱯᱟᱭ ᱵᱟᱲᱮ ᱯᱟᱨᱯᱷᱚᱨᱢᱮᱱᱥ ᱞᱤᱧ ᱩᱫᱩᱜᱟ ᱦᱟᱸᱜ᱾ ᱟᱫᱚ ᱚᱱᱟ ᱟᱯᱮ ᱠᱚᱢᱮᱱᱴ ᱠᱟᱛᱮ ᱵᱟᱛᱟᱣ ᱦᱚᱪᱚ ᱞᱤᱧ ᱯᱮ ᱡᱮ ᱟᱜᱟᱨ ᱡᱩᱫᱤ ᱟᱨᱚ ᱪᱟᱹᱭ ᱯᱮ ᱠᱟᱱ ᱠᱷᱟᱡ, ᱛᱚ ᱱᱩᱭ ᱥᱟᱞᱟᱜ ᱟᱨᱚ ᱧᱟᱯᱟᱢ ᱠᱟᱛᱮ ᱥᱮ ᱱᱩᱭ ᱤᱧ ᱥᱟᱞᱟᱜ ᱧᱟᱯᱟᱢ ᱠᱟᱛᱮ ᱟᱨᱚ ᱞᱤᱧ ᱵᱮᱱᱟᱣ ᱠᱟᱛᱮ ᱟᱯᱮ ᱛᱟᱞᱟ ᱨᱮᱞᱤᱧ ᱥᱚᱫᱚᱨ ᱥᱟᱢᱟᱝᱟ᱾ ᱴᱷᱤᱠ ᱜᱮᱭᱟ, ᱛᱮᱦᱮᱧ ᱫᱚ ᱢᱟ ᱟᱪᱪᱷᱟ, ᱡᱚᱦᱟᱨ᱾ ᱡᱚᱦᱟᱨ ᱜᱮ᱾